ᱜᱩᱰ ᱢᱚᱨᱱᱤᱝ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱨᱮᱜᱮ ᱢᱮᱱᱟᱜ ᱯᱮᱭᱟ᱾ ᱥᱚᱨᱤ, ᱱᱤᱛᱚᱜ ᱫᱚ ᱜᱩᱰ ᱢᱚᱨᱱᱤᱝ ᱫᱚ ᱵᱟᱝ, ᱜᱩᱰ ᱤᱵᱷᱤᱱᱤᱝ᱾ ᱛᱚ ᱛᱟᱨᱟᱥᱤᱧ ᱵᱮᱲᱟ ᱠᱟᱱᱟ᱾ ᱛᱚ ᱛᱟᱨᱟᱥᱤᱧ ᱵᱮᱲᱟ ᱪᱮᱫ ᱠᱚ ᱪᱤᱠᱟᱹ ᱦᱩᱭᱩᱜ ᱠᱟᱱᱟ ᱧᱮᱞ ᱛᱟᱵᱚᱱ ᱯᱮ᱾ ᱛᱚ ᱥᱮᱛᱟᱜ ᱵᱮᱲᱟ ᱪᱟᱞᱟᱣ ᱦᱩᱭ ᱞᱮᱱᱟ ᱵᱟᱡᱟᱨ ᱥᱮᱱ᱾ ᱛᱚ ᱵᱟᱡᱟᱨ ᱥᱮᱱ ᱠᱷᱚᱱᱟᱜ ᱠᱳᱱᱳ ᱵᱞᱚᱜ ᱵᱟᱝ ᱦᱩᱭ ᱠᱟᱱᱟ᱾ ᱛᱚ ᱚᱱᱟ ᱪᱤᱠᱟᱹ ᱱᱤᱛᱚᱜ ᱠᱷᱚᱱᱟᱜ ᱵᱞᱚᱜ ᱤᱧ ᱥᱴᱟᱨᱴ ᱠᱮᱜᱼᱟ᱾ ᱦᱟᱱᱛᱮ ᱨᱮ ᱵᱮᱴᱟ ᱢᱮᱱᱟᱭᱟ, ᱯᱩᱭᱥᱟᱹᱧ ᱦᱤᱥᱟᱹᱵ ᱫᱟ, ᱟᱨ ᱱᱚᱜᱼᱚᱭ ᱱᱚᱛᱮ ᱨᱮ ᱵᱟᱹᱵᱩ᱾ ᱩᱯᱷ, ᱩᱯᱷ, ᱩᱱᱤ ᱢᱤᱥᱛᱨᱤ᱾ ᱵᱷᱚᱝᱜᱤ ᱧᱮᱞᱮᱫ ᱛᱟᱭᱟ ᱯᱮ, ᱪᱮᱫ ᱠᱚ ᱠᱟᱹᱢᱤ ᱵᱟᱲᱟᱭᱟ ᱡᱮ ᱥᱟᱨᱟ ᱜᱷᱟᱹᱲᱤᱡ ᱚᱱᱟ ᱠᱚᱨᱮ ᱪᱷᱩᱴᱟᱹᱣ ᱠᱚᱜᱼᱟᱭ, ᱡᱷᱤᱡᱟᱭ, ᱥᱤᱧᱟᱭ᱾ ᱱᱮ, ᱱᱮ ᱯᱟᱠᱟ, ᱱᱮ ᱯᱟᱠᱟ, ᱱᱮ᱾ ᱦᱟᱱᱮ ᱦᱟᱱᱛᱮ ᱪᱟᱯᱟᱫ ᱜᱤᱰᱤ ᱠᱟᱫᱟᱭ, ᱧᱮᱞ ᱠᱮᱫᱟ ᱯᱮ? ᱦᱟᱱᱮ ᱦᱟᱱᱛᱮ ᱪᱟᱞᱟᱣᱮᱱᱟ᱾ ᱵᱟᱭ᱾ ᱛᱮᱦᱮᱧ ᱫᱚ ᱵᱟᱡᱟᱨ ᱠᱷᱚᱱᱟᱜ ᱡᱤᱞ ᱟᱹᱜᱩ ᱦᱩᱭ ᱠᱟᱱᱟ, ᱛᱚ ᱡᱤᱞ ᱜᱮ ᱩᱛᱩ ᱦᱩᱭᱩᱜ ᱞᱟᱹᱜᱤᱫᱼᱟ᱾ ᱛᱚ ᱯᱷᱟᱥᱴ ᱤᱧ ᱢᱟᱠᱷᱟᱣ ᱜᱚᱫ ᱠᱟᱜ ᱠᱟᱱᱟ ᱥᱟᱥᱟᱝ, ᱥᱩᱱᱩᱢ, ᱵᱩᱞᱩᱝ ᱠᱚ, ᱚᱱᱟ ᱠᱚᱧ ᱢᱟᱠᱷᱟᱣ ᱠᱟᱛᱮ ᱢᱮᱜᱤᱱᱮᱴ ᱠᱟᱛᱮ ᱫᱚᱦᱚ ᱦᱩᱭᱩᱜᱼᱟ᱾ ᱤᱱᱟᱹ ᱯᱚᱨᱮ ᱵᱟᱫ ᱵᱟᱹᱠᱤ ᱠᱟᱹᱢᱤ ᱠᱚᱧ ᱪᱷᱩᱴᱟᱹᱣ ᱞᱮᱱ ᱜᱮ᱾ ᱛᱟᱨᱯᱚᱨᱮ ᱱᱚᱜᱼᱚᱭ ᱱᱚᱣᱟ ᱠᱚ ᱪᱷᱟᱰᱟᱣ ᱠᱤᱫᱟᱹᱧ, ᱛᱚ ᱱᱚᱣᱟ ᱠᱚ ᱜᱨᱮᱰ ᱞᱟᱹᱜᱤᱫ ᱛᱮ ᱢᱤᱠᱥᱪᱟᱨ ᱨᱮ ᱮᱢ ᱫᱟᱹᱧ᱾ ᱵᱮᱥᱤ ᱠᱤᱪᱷᱩ ᱵᱟᱹᱱᱩᱜᱼᱟ, ᱯᱮᱸᱭᱟᱡᱽ, ᱟᱫᱟ, ᱨᱟᱹᱥᱩᱱ ᱢᱮᱱᱟᱜᱼᱟ ᱟᱨ ᱢᱤᱫᱴᱮᱱ ᱢᱟᱹᱨᱤᱪ ᱤᱱᱠᱟᱹ᱾ ᱚᱱᱟ ᱥᱟᱶᱛᱮ ᱚᱱᱟ ᱠᱚ ᱜᱨᱮᱰ ᱦᱩᱭ ᱠᱟᱛᱮ ᱟᱴᱟ ᱟᱹᱜᱩ ᱥᱮᱱ ᱠᱟᱱᱟ᱾ ᱟᱴᱟᱧ ᱦᱟᱛᱟᱣ ᱞᱟᱹᱜᱤᱫ, ᱛᱚ ᱨᱩᱴᱤ ᱵᱮᱱᱟᱣ ᱦᱩᱭᱩᱜᱼᱟ, ᱛᱚ ᱨᱩᱴᱤ ᱞᱮ ᱵᱮᱱᱟᱣ ᱞᱟᱹᱜᱤᱫᱼᱟ᱾ ᱫᱚ ᱡᱤᱞ ᱟᱨ ᱨᱩᱴᱤ ᱵᱮᱱᱟᱣ ᱦᱩᱭᱩᱜᱼᱟ᱾ ᱛᱚ ᱟᱹᱰᱤ ᱦᱚᱲ ᱢᱮᱱᱟᱜ ᱞᱮᱭᱟ, ᱵᱷᱚᱭᱮᱥ ᱮᱢ ᱥᱚᱢᱚᱭ ᱨᱚᱲ ᱠᱚ ᱟᱸᱡᱚᱢᱚᱜᱼᱟ, ᱵᱟᱹᱲᱤᱡ ᱟᱞᱚᱯᱮ ᱢᱚᱱᱮᱭᱟ᱾ ᱛᱚ ᱦᱚᱸᱜᱼᱚᱭ ᱟᱴᱟ ᱥᱤᱯᱤ ᱦᱩᱭᱮᱱ ᱛᱤᱧᱟᱹ, ᱯᱷᱟᱭᱱᱟᱞᱤ ᱟᱴᱟᱧ ᱫᱚᱦᱚ ᱞᱮᱜᱮ᱾ ᱛᱚ ᱟᱹᱣᱨᱤ ᱯᱟᱠᱟᱣ ᱫᱚ ᱟᱹᱣᱨᱤ ᱦᱩᱭᱩᱜᱼᱟ, ᱛᱚ ᱫᱚᱦᱚ ᱠᱟᱜ ᱟᱹᱧ ᱟᱫᱷᱟ ᱜᱷᱚᱱᱴᱟ ᱞᱟᱹᱜᱤᱫ᱾ ᱛᱚ ᱱᱚᱛᱮ ᱨᱮ ᱧᱮᱞ ᱯᱮ, ᱟᱭᱳ ᱦᱟᱹᱠᱩᱭ ᱥᱤᱞᱟᱹᱭᱮᱫ ᱠᱚᱣᱟ᱾ ᱛᱚ ᱱᱚᱜᱼᱚᱭ ᱛᱮᱦᱮᱧ ᱦᱟᱹᱠᱩ ᱦᱚᱸᱞᱮ ᱟᱹᱜᱩ ᱟᱠᱟᱫ ᱠᱚᱣᱟ᱾ ᱛᱚ ᱱᱚᱣᱟ ᱥᱮᱸᱜᱮᱞ ᱡᱩᱞ ᱛᱮ ᱟᱫᱷᱟ ᱜᱷᱚᱱᱴᱟ ᱞᱟᱜᱟᱣᱮᱱᱟ, ᱟᱫᱷᱟ ᱜᱷᱚᱱᱴᱟ, ᱥᱟᱹᱨᱤ ᱥᱟᱹᱨᱤ ᱜᱮ᱾ ᱛᱚ ᱩᱛᱩ ᱟᱹᱣᱨᱤ ᱠᱚᱢᱯᱞᱤᱴᱚᱜᱼᱟ᱾ ᱛᱚ ᱠᱚষᱟ ᱠᱚষᱟ ᱛᱮ ᱵᱟᱨ ᱠᱩᱴᱤ ᱜᱟᱱ ᱡᱮᱴᱷᱟ ᱫᱚᱦᱚ ᱞᱟᱹᱭ ᱠᱟᱫᱤᱧᱟᱭ, ᱛᱚ ᱵᱟᱨ ᱠᱩᱴᱤ ᱜᱟᱱ ᱡᱮᱴᱷᱟᱧ ᱫᱚᱦᱚᱭᱟ᱾ ᱟᱨ ᱱᱚᱜᱼᱚᱭ ᱥᱮᱸᱜᱮᱞ ᱡᱟᱦᱟᱸ ᱫᱷᱩᱸᱣᱟᱹᱜ ᱠᱟᱱᱟ ᱥᱮ, ᱪᱟᱹᱠᱤ, ᱢᱚᱛᱞᱚᱵ, ᱢᱮᱫ ᱠᱷᱚᱱᱟᱜ ᱢᱮᱫ ᱫᱟᱜ ᱡᱚᱨᱚᱜ ᱠᱟᱱᱟ ᱩᱛᱩ ᱩᱛᱩ ᱛᱮ᱾ ᱟᱨ ᱱᱚᱜᱼᱚᱭ ᱦᱟᱹᱠᱩ ᱫᱚᱦᱲᱟ ᱠᱚᱴᱟᱜ ᱥᱮᱫ ᱵᱩᱞᱩᱝ ᱟᱨ ᱥᱟᱥᱟᱝ ᱤᱧ ᱢᱟᱠᱷᱟᱣ ᱟᱠᱟᱫᱼᱟ᱾ ᱟᱨ ᱩᱱᱠᱩ ᱫᱚ ᱜᱮᱥ ᱨᱤᱧ ᱯᱟᱲᱯᱟᱲᱟᱣ ᱠᱚᱣᱟ ᱦᱟᱸᱜ, ᱪᱮᱫᱟᱜ ᱥᱮ ᱟᱭᱳ ᱢᱟ ᱛᱷᱚᱲᱟ ᱤᱡᱤᱴᱚᱜ ᱠᱟᱱᱟ ᱟᱨ ᱵᱟᱹᱵᱩ ᱞᱚᱜᱚᱱ ᱵᱟᱭ ᱵᱮᱱᱟᱣ ᱞᱮᱠᱷᱟᱱ ᱵᱟᱹᱵᱩ ᱦᱟᱸᱜ ᱡᱟᱹᱯᱤᱫᱟᱭ᱾ ᱵᱮᱴᱟ ᱦᱟᱸᱜ ᱡᱚᱢ ᱞᱟᱹᱜᱤᱫ ᱞᱚᱜᱚᱱ ᱞᱚᱜᱚᱱ ᱵᱮᱱᱟᱣ ᱦᱩᱭᱩᱜ ᱠᱟᱱᱟ᱾ ᱥᱟᱭᱤᱰ ᱨᱮ ᱵᱮᱴᱟ ᱪᱤᱛᱠᱟᱨ ᱯᱮ ᱟᱸᱡᱚᱢ ᱮᱫᱟ, ᱛᱚ ᱵᱟᱹᱲᱤᱡ ᱟᱞᱚ ᱯᱮ ᱢᱚᱱᱮᱭᱟ᱾ ᱛᱚ ᱱᱚᱜᱼᱚᱭ ᱦᱟᱹᱠᱩ ᱢᱟᱠᱷᱟᱣ ᱦᱚᱸ ᱠᱚᱢᱯᱞᱤᱴ ᱦᱮᱡ ᱜᱚᱫ ᱠᱟᱱᱟ᱾ ᱛᱚ ᱤᱱᱟᱹ ᱯᱚᱨᱮ ᱪᱮᱞᱮ ᱵᱟᱹᱵᱩ ᱧᱮᱞᱮ ᱯᱮ, ᱵᱟᱹᱵᱩ ᱪᱮᱫ ᱠᱚ ᱫᱩᱥᱴᱩᱢᱤᱭᱮᱫᱟ᱾ ᱱᱚᱜᱼᱚᱭ ᱧᱮᱞᱮ ᱯᱮ, ᱪᱮᱫ ᱞᱮᱠᱟᱭ ᱛᱤᱸᱜᱩ ᱠᱟᱛᱮ ᱪᱮᱫ ᱵᱟᱵᱟ! ᱜᱟᱸᱰᱚ ᱪᱮᱛᱟᱱ ᱨᱮ ᱴᱩᱞ, ᱴᱩᱞ ᱪᱮᱛᱟᱱ এইটা রে, কি করছো বাবা? ᱵᱚᱫᱢᱟᱥ ᱧᱮᱞᱮ ᱯᱮ, ᱪᱮᱫ ᱞᱮᱠᱟ ᱵᱚᱫᱢᱟᱥ ᱫᱟᱭ᱾ ᱥᱟᱨᱟ ᱜᱷᱟᱹᱲᱤᱡ ᱫᱩᱥᱴᱩᱢᱤ, ᱥᱟᱨᱟ ᱜᱷᱟᱹᱲᱤᱡ᱾ ᱢᱤᱫ ᱜᱷᱩᱲᱤᱡ ᱦᱚᱸ ᱛᱷᱤᱨ ᱵᱟᱝ᱾ ᱴᱷᱤᱠ ᱜᱮᱭᱟ ᱜᱟᱭᱤᱥ, ᱵᱟᱹᱵᱩᱣᱟᱜ ᱵᱚᱫᱢᱟᱥᱤ ᱫᱚ ᱤᱱᱟᱹᱜ ᱜᱮ, ᱧᱮᱞ ᱛᱟᱵᱚᱱ ᱯᱮ᱾ ᱦᱟᱹᱠᱩ ᱨᱤᱱ ᱠᱳᱱᱳ ᱯᱞᱮᱱᱤᱝ ᱵᱟᱝ ᱦᱩᱭᱩᱜ ᱠᱟᱱ ᱛᱟᱦᱮᱸᱫ ᱴᱟᱴᱠᱟ, ᱛᱚ ᱡᱮᱴᱷᱟ ᱮᱢᱟᱜ ᱞᱮᱭᱟᱭ, ᱛᱚ ᱩᱱᱠᱩ ᱜᱮ ᱵᱷᱟᱡᱟ ᱠᱟᱛᱮᱫ ᱜᱟᱯᱟ ᱫᱚ ᱡᱚᱢ ᱠᱚ ᱦᱩᱭᱩᱜᱼᱟ᱾ ᱛᱮᱦᱮᱧ ᱡᱤᱞ ᱦᱟᱹᱠᱩ ᱡᱚᱢ ᱞᱮᱠᱷᱟᱱ ᱵᱟᱭ ᱜᱟᱱᱚᱜᱼᱟ, ᱛᱚ ᱥᱚᱥᱛᱟ ᱵᱟᱡᱟᱨ, ᱚᱵᱷᱟᱵᱽ ᱵᱟᱡᱟᱨ᱾ ᱛᱚ I hope ᱱᱚᱣᱟ ᱦᱩᱰᱤᱧ ᱥᱟᱺᱦᱤᱡ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱯᱮ ᱦᱟᱸᱜ᱾ ᱟᱨ ᱧᱟᱯᱟᱢ ᱟᱵᱚᱱ ᱦᱟᱸᱜ ᱜᱟᱯᱟ ᱱᱮᱠᱥᱴ ᱵᱞᱚᱜ ᱨᱮ᱾ ᱵᱟᱭ ᱵᱟᱭ, ᱥᱩᱥᱛᱷᱚ ᱨᱮ ᱛᱟᱦᱮᱱ ᱯᱮ, ᱱᱟᱯᱟᱭ ᱨᱮ ᱛᱟᱦᱮᱱ ᱯᱮ, ᱟᱞᱮ ᱦᱚᱸ ᱱᱟᱯᱟᱭ ᱨᱮ ᱛᱟᱦᱮᱱ ᱞᱮ ᱪᱮᱥᱴᱟᱭᱟ᱾